ᱥᱟᱱᱟᱢ ᱠᱚᱜᱮ ᱜᱚᱰ ᱡᱚᱦᱟᱨ ᱛᱟᱦᱮᱸᱭᱮᱱᱟ ᱟᱨ ᱤᱧᱟᱹᱜ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱢᱟᱱᱮ ᱛᱮᱦᱮᱧ ᱫᱚ ᱢᱤᱫᱴᱟᱝ ᱱᱚᱝᱠᱟᱱ ᱟᱵᱚ ᱥᱟᱶᱛᱟ ᱫᱚᱨᱚᱫᱤᱭᱟᱹ ᱥᱮ ᱨᱩᱥᱤᱠᱟ ᱵᱚᱭᱦᱟ ᱴᱷᱮᱱ ᱵᱚᱱ ᱩᱯᱨᱩᱢᱚᱜᱼᱟ, ᱩᱱᱤ ᱜᱚᱢᱠᱮ ᱥᱟᱞᱟᱜ ᱵᱚᱱ ᱩᱯᱨᱩᱢᱚᱜᱼᱟ᱾ ᱟᱨ ᱛᱮᱦᱮᱧ ᱫᱚ ᱢᱤᱫᱴᱟᱝ ᱫᱟᱸᱥᱟᱭ ᱤᱫᱤ ᱠᱟᱛᱮ, ᱢᱟᱱᱮ ᱱᱤᱛᱚᱜ ᱫᱚ ᱟᱵᱚ ᱱᱚᱜᱼᱚᱭ ᱫᱟᱸᱥᱟᱭ ᱥᱤᱡᱤᱱ ᱠᱟᱱ ᱛᱟᱵᱚᱱᱟ, ᱛᱚ ᱚᱱᱟ ᱫᱟᱸᱥᱟᱭ ᱞᱟᱹᱭ ᱠᱟᱛᱮ ᱜᱮ ᱩᱱᱤ ᱴᱷᱮᱱ ᱦᱮᱡ ᱦᱩᱭ ᱠᱟᱱᱟ ᱩᱱᱤᱭᱟᱜ ᱚᱲᱟᱜ ᱛᱮ᱾ ᱟᱨ ᱩᱱᱤ ᱜᱚᱢᱠᱮ ᱥᱟᱞᱟᱜ ᱵᱚᱱ ᱯᱚᱨᱤᱪᱚᱭᱚᱜᱼᱟ, ᱢᱟᱱᱮ ᱩᱯᱨᱩᱢᱚᱜᱼᱟ ᱵᱚᱱ᱾ ᱟᱨ ᱥᱟᱱᱟᱢ ᱠᱚᱛᱮ ᱜᱮ ᱧᱮᱞ ᱛᱟᱵᱚᱱ ᱯᱮ ᱟᱨ ᱩᱱᱤᱭᱟᱜ ᱱᱚᱣᱟ ᱩᱯᱨᱩᱢᱮ ᱞᱟᱹᱭ ᱥᱚᱫᱚᱨᱟᱭ᱾ ᱪᱚᱞᱚ, ᱩᱯᱨᱩᱢ ᱜᱮ ᱢᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱟᱫᱚ ᱠᱟᱹᱴᱤᱡ ᱩᱯᱨᱩᱢ᱾ ᱦᱮᱸ, ᱤᱧᱟᱹᱜ ᱧᱩᱛᱩᱢ ᱫᱚ ᱪᱷᱳᱴᱳᱞᱟᱞ ᱦᱟᱸᱥᱫᱟ᱾ ᱵᱟᱵᱟ ᱧᱩᱛᱩᱢ ᱫᱚ ᱵᱟᱫᱚᱞ ᱪᱚᱱᱫᱨᱚ ᱦᱟᱸᱥᱫᱟ, ᱩᱱᱤ ᱫᱚ ᱮᱠᱷᱚᱱ ᱫᱚ ᱵᱟᱹᱱᱩᱭ ᱛᱟᱵᱚᱱᱟ᱾ ᱟᱨ ᱟᱭᱳ ᱧᱩᱛᱩᱢ ᱫᱚ ᱦᱩᱭᱩᱜ ᱠᱟᱱᱟ ᱵᱚᱫᱚᱱᱤ ᱦᱟᱸᱥᱫᱟ᱾ ᱢᱟᱱᱮ ᱩᱱᱤ ᱫᱚ ᱢᱮᱱᱟᱭ ᱜᱮᱭᱟ? ᱵᱟᱱᱟ ᱦᱚᱲ ᱜᱮ ᱵᱟᱹᱱᱩᱜ᱾ ᱵᱟᱱᱟ ᱦᱚᱲ ᱜᱮ ᱵᱟᱹᱱᱩᱜ ᱠᱤᱱᱟ ᱱᱤᱭᱟᱹ ᱫᱚ ᱫᱷᱩᱲᱤ ᱫᱷᱟᱹᱨᱛᱤ ᱨᱮ᱾ ᱟᱪᱪᱷᱟ᱾ ᱟᱨ ᱟᱛᱳ ᱧᱩᱛᱩᱢ ᱫᱚ ᱫᱷᱚᱛᱚᱞᱟ, ᱵᱟᱸᱠᱩᱲᱟ ᱡᱮᱞᱟ ᱨᱮᱭᱟᱜ ᱪᱷᱟᱛᱱᱟ ᱛᱷᱟᱱᱟ᱾ ᱚᱱᱟ ᱫᱚ ᱵᱟᱸᱠᱩᱲᱟ ᱡᱮᱞᱟ ᱨᱮᱭᱟᱜ ᱩᱛᱛᱚᱨ ᱱᱟᱠᱷᱟ ᱨᱮ ᱯᱟᱲᱟᱜᱼᱟ᱾ ᱟᱪᱪᱷᱟ᱾ ᱟᱫᱚ ᱚᱸᱰᱮ ᱡᱚᱱᱢᱚ ᱤᱧᱟᱹᱜ ᱵᱩᱠᱟᱹ ᱛᱚᱯᱟ ᱫᱚ ᱚᱱᱟ ᱡᱟᱭᱜᱟ ᱨᱮ᱾ ᱢᱮᱱᱠᱷᱟᱱ ᱠᱟᱹᱢᱤ ᱠᱟᱹᱥᱱᱤ ᱠᱷᱟᱹᱛᱤᱨ ᱛᱮᱜᱮ ᱱᱚᱣᱟ ᱠᱳᱞᱠᱟᱛᱟ ᱥᱟᱦᱚᱨ ᱵᱟᱡᱟᱨ ᱤᱧ ᱦᱮᱡ ᱞᱮᱱᱟ᱾ ᱟᱨ ᱟᱸᱡᱚᱢ ᱟᱠᱟᱫ ᱜᱮᱭᱟ ᱯᱮ ᱡᱟᱹᱱᱤᱡ, ᱥᱟᱸᱛᱨᱟᱜᱟᱹᱪᱷᱤ ᱨᱮ ᱡᱟᱭᱜᱟ ᱨᱮ, ᱚᱸᱰᱮ ᱜᱤᱧ ᱚᱲᱟᱜ ᱫᱩᱣᱟᱹᱨ ᱟᱠᱟᱫᱟ, ᱚᱸᱰᱮ ᱜᱮ ᱱᱤᱛ ᱫᱚ ᱛᱷᱟᱹᱭ ᱛᱷᱤᱛᱤ ᱠᱟᱛᱮ ᱢᱤᱱᱟᱹᱧᱟ᱾ ᱟᱪᱪᱷᱟ, ᱢᱟᱱᱮ ᱚᱱᱟ ᱥᱟᱞᱟᱜ ᱛᱮ ᱫᱤᱥᱚᱢ ᱠᱚᱦᱚᱸ ᱪᱟᱞᱟᱣ ᱦᱤᱡᱩᱜ ᱟᱨᱠᱤ? ᱦᱮᱸ, ᱫᱤᱥᱚᱢ ᱥᱮᱱ ᱦᱚᱸ ᱪᱟᱞᱟᱣ ᱫᱚ ᱦᱤᱡᱩᱜ ᱦᱩᱭᱩᱜ ᱠᱟᱱ ᱜᱮᱭᱟ᱾ ᱟᱪᱪᱷᱟ, ᱱᱚᱣᱟ ᱢᱟ ᱵᱟᱸᱠᱩᱲᱟ ᱡᱮᱞᱟ ᱞᱟᱹᱭ ᱦᱩᱭᱱᱟ ᱛᱚ ᱵᱟᱝ? ᱵᱟᱸᱠᱩᱲᱟ ᱡᱮᱞᱟ᱾ ᱛᱚ ᱟᱪᱪᱷᱟ, ᱚᱱᱟ ᱫᱷᱟᱨᱮ ᱡᱮᱢᱚᱱ ᱢᱤᱫᱴᱟᱝ ᱠᱚ ᱞᱟᱹᱭᱟ ᱵᱟᱸᱠᱩᱲᱟ ᱥᱮ ᱯᱩᱨᱩᱞᱤᱭᱟᱹ ᱢᱟᱱ ᱫᱤᱥᱚᱢ ᱥᱮ ᱵᱟᱨᱟ ᱫᱤᱥᱚᱢ, ᱚᱱᱠᱟᱱᱟᱜ ᱡᱟᱦᱟᱱᱟᱜ ᱢᱮᱱᱟᱜᱼᱟ? ᱦᱮᱸ, ᱢᱮᱱᱟᱜᱼᱟ᱾ ᱡᱮᱢᱚᱱ ᱟᱞᱮ ᱫᱚ ᱥᱟᱛ ᱫᱤᱥᱚᱢ ᱞᱮ ᱯᱟᱲᱟᱜ ᱠᱟᱱᱟ, ᱟᱞᱮ ᱯᱚᱨᱮ ᱥᱤᱠᱟᱹᱨ ᱫᱤᱥᱚᱢ, ᱢᱟᱱ ᱫᱤᱥᱚᱢ, ᱚᱱᱠᱟ ᱢᱮᱱᱟᱜᱼᱟ᱾ ᱟᱪᱪᱷᱟ, ᱟᱯᱮᱭᱟᱜ ᱫᱚ ᱛᱟᱦᱚᱞᱮ ᱥᱟᱛ ᱫᱤᱥᱚᱢ? ᱟᱞᱮ ᱫᱚ ᱥᱟᱛ ᱫᱤᱥᱚᱢ ᱨᱮᱱ ᱦᱚᱲ ᱠᱟᱱᱟᱞᱮ᱾ ᱛᱚ ᱟᱹᱰᱤ ᱟᱵᱚᱣᱟᱜ ᱥᱟᱱᱛᱟᱲᱤᱭᱟᱜ ᱞᱮᱠᱷᱟ ᱞᱮᱠᱟ ᱛᱮᱫᱚ ᱥᱟᱛ ᱫᱤᱥᱚᱢ ᱞᱮ ᱯᱟᱲᱟᱜ ᱠᱟᱱᱟ᱾ ᱟᱪᱪᱷᱟ, ᱟᱹᱰᱤ ᱱᱟᱯᱟᱭ᱾ ᱟᱨ ᱛᱟᱦᱚᱞᱮ ᱱᱤᱛᱚᱜ ᱫᱚ ᱢᱟᱱᱮ ᱠᱟᱹᱢᱤ ᱤᱭᱟᱹᱛᱮᱢ ᱦᱮᱡ ᱞᱮᱱᱟ ᱱᱚᱛᱮ ᱨᱮ ᱛᱟᱦᱚᱞᱮ? ᱦᱮᱸ, ᱠᱟᱹᱢᱤ ᱠᱷᱟᱹᱛᱤᱨ ᱛᱮᱜᱤᱧ ᱦᱮᱡ ᱞᱮᱱᱟ᱾ ᱛᱚᱵᱮ ᱱᱚᱜᱼᱚᱭ ᱢᱤᱫ ᱵᱚᱪᱷᱚᱨ ᱛᱟᱞᱟ ᱜᱟᱱ ᱦᱩᱭᱱᱟ ᱡᱤᱨᱟᱹᱣ ᱟᱠᱟᱱ ᱛᱟᱵᱚᱱᱟ᱾ ᱟᱪᱪᱷᱟ, ᱟᱪᱪᱷᱟ᱾ ᱟᱫᱚ ᱟᱸᱡᱚᱢ ᱦᱩᱭ ᱠᱟᱱᱟ ᱡᱮ ᱢᱤᱫᱴᱟᱝ ᱟᱹᱰᱤᱜᱟᱱ ᱢᱟᱱᱮ ᱥᱟᱶᱛᱟ ᱫᱚᱨᱚᱫᱤᱭᱟᱹ ᱦᱚᱸ ᱠᱟᱱ ᱛᱟᱵᱚᱱᱟᱭ ᱟᱨ ᱟᱹᱰᱤ ᱢᱟᱱᱮ ᱨᱩᱥᱤᱠᱟ ᱦᱚᱸ ᱠᱟᱱᱟᱭ᱾ ᱟᱨ ᱫᱟᱸᱥᱟᱭ ᱤᱫᱤ ᱠᱟᱛᱮ ᱱᱟᱜ ᱠᱷᱟᱱ ᱛᱮᱦᱮᱧ ᱫᱚ ᱢᱤᱫᱴᱟᱝ ᱜᱟᱞᱚᱪ ᱦᱩᱭᱩᱜᱼᱟ᱾ ᱛᱚ ᱫᱟᱸᱥᱟᱭ ᱤᱫᱤ ᱠᱟᱛᱮ ᱜᱮᱵᱚᱱ ᱟᱸᱡᱚᱢᱟᱜ ᱠᱷᱟᱱ᱾ ᱟᱫᱚ ᱟᱡᱜᱮ ᱠᱟᱹᱴᱤᱡ ᱮ ᱚᱱᱟ ᱫᱟᱸᱥᱟᱭ ᱤᱫᱤ ᱠᱟᱛᱮ ᱜᱮ ᱠᱟᱹᱴᱤᱡ ᱮ ᱞᱟᱹᱭ ᱛᱟᱵᱚᱱᱟ ᱟᱨᱠᱤ᱾ ᱛᱚ ᱱᱚᱜᱼᱚᱭ ᱫᱟᱸᱥᱟᱭ, ᱢᱟᱱᱮ ᱯᱳᱭᱞᱳ ᱠᱩᱠᱞᱤᱧ ᱫᱚᱦᱚᱭᱮᱫᱟ ᱡᱮ ᱫᱟᱸᱥᱟᱭ ᱫᱚ ᱛᱤᱥ ᱠᱷᱚᱱ ᱮᱦᱚᱵ ᱟᱠᱟᱱᱟ ᱥᱮ ᱚᱠᱟ ᱠᱷᱚᱱ ᱦᱮᱡ ᱟᱠᱟᱱᱟ ᱫᱟᱸᱥᱟᱭ? ᱟᱹᱰᱤ ᱫᱟᱢᱟᱱ ᱠᱩᱠᱞᱤ ᱠᱟᱱ ᱛᱟᱵᱚᱱ ᱜᱮᱭᱟ᱾ ᱧᱮᱧᱮᱞᱤᱭᱟᱹ ᱠᱚᱴᱷᱮᱱ ᱚᱱᱟᱜᱮᱧ ᱱᱮᱦᱚᱨᱚᱜ ᱠᱟᱱᱟ ᱡᱮ ᱟᱸᱡᱚᱢ ᱛᱟᱵᱚᱱ ᱯᱮ᱾ ᱟᱨ ᱫᱟᱸᱥᱟᱭ ᱨᱮᱭᱟᱜ ᱱᱚᱜᱼᱚᱭ ᱡᱮ ᱚᱠᱟ ᱠᱷᱚᱱ ᱦᱮᱡ ᱮᱱᱟ ᱥᱮ ᱛᱤᱥ ᱠᱷᱚᱱ ᱮᱛᱚᱦᱚᱵ ᱟᱠᱟᱱ ᱛᱟᱵᱚᱱᱟ, ᱚᱱᱟ ᱞᱮᱠᱟᱛᱮ ᱤᱧ ᱦᱟᱸᱜ ᱛᱤᱱᱟᱹᱜ ᱜᱟᱱᱤᱧ ᱛᱩᱢᱟᱹᱞ ᱟᱹᱜᱩ ᱟᱠᱟᱫ ᱛᱟᱵᱚᱱᱟ ᱵᱤᱱᱛᱤ ᱵᱟᱠᱷᱮᱬ ᱛᱟᱞᱟᱛᱮ, ᱚᱱᱟᱜᱤᱧ ᱞᱟᱹᱭ ᱥᱚᱫᱚᱨ ᱟᱵᱚᱱ ᱠᱟᱱᱟ᱾ ᱫᱟᱸᱥᱟᱭ ᱫᱚ ᱟᱵᱚ ᱫᱚ ᱱᱚᱝᱠᱟ, ᱡᱚᱠᱷᱚᱱ ᱜᱮ ᱢᱟᱹᱱᱢᱤ ᱵᱚᱱ ᱛᱮᱭᱟᱨ ᱮᱱᱟ, ᱫᱷᱟᱹᱨᱛᱤ ᱨᱮ ᱴᱩᱰᱟᱹᱝ ᱵᱚᱱ ᱦᱮᱡ ᱮᱱᱟ, ᱫᱷᱟᱹᱨᱛᱤ ᱨᱮᱵᱚᱱ ᱡᱟᱱᱟᱢ ᱞᱮᱱᱟ, ᱴᱷᱟᱹᱠᱩᱨ ᱴᱷᱟᱹᱠᱨᱟᱹᱱ ᱫᱮᱵ ᱫᱮᱵᱟᱜᱚᱱᱟᱜ ᱫᱟᱭᱟ ᱫᱩᱞᱟᱹᱲ ᱛᱮ ᱡᱚᱠᱷᱚᱱ ᱫᱷᱟᱹᱨᱛᱤ ᱨᱮᱵᱚᱱ ᱩᱯᱮᱞ ᱮᱱᱟ, ᱩᱱ ᱠᱷᱚᱱ ᱜᱮ ᱫᱟᱸᱥᱟᱭ ᱨᱮᱭᱟᱜ ᱮᱦᱚᱵ ᱫᱚ ᱦᱩᱭ ᱠᱟᱱᱟ᱾ ᱡᱚᱠᱷᱚᱱ ᱜᱮ ᱟᱵᱚ ᱢᱟᱹᱱᱢᱤᱭᱟᱜ ᱟᱺᱜᱤᱵᱷᱟᱨ ᱢᱟᱨᱟᱝ ᱵᱩᱨᱩ ᱴᱷᱮᱱ ᱠᱚ ᱞᱟᱫᱮ ᱠᱮᱫᱟ, ᱩᱱᱠᱩ ᱫᱮᱵ ᱫᱮᱵᱟᱜᱚᱱ ᱴᱷᱟᱹᱠᱩᱨ ᱠᱚ, ᱩᱱᱤᱜᱮ ᱡᱚᱛᱚᱱ ᱡᱚᱜᱟᱣ ᱠᱮᱫ ᱵᱚᱱᱟ᱾ ᱨᱚᱲ ᱠᱚ ᱥᱮᱬᱟ, ᱟᱵᱚᱨᱮᱱ ᱡᱟᱦᱟᱸᱭ ᱥᱮᱫᱟᱭ ᱯᱩᱭᱞᱟᱹ ᱢᱟᱹᱱᱢᱤ ᱯᱤᱞᱪᱩ ᱟᱨ ᱯᱤᱞᱪᱟ ᱵᱟᱨᱭᱟ ᱠᱤᱱ ᱛᱟᱦᱮᱸ ᱠᱟᱱᱟ᱾ ᱟᱫᱚ ᱩᱱᱠᱤᱱ ᱠᱟᱹᱴᱤᱡ ᱠᱷᱚᱱ ᱡᱟᱦᱟᱸᱭ ᱨᱚᱲ ᱥᱮᱬᱟᱣᱟᱫ ᱠᱤᱱᱟᱹᱭ, ᱨᱚᱲ ᱛᱮ, ᱨᱟᱹᱲ ᱛᱮ ᱱᱚᱝᱠᱟᱭ ᱥᱮᱬᱟᱣᱟᱫ ᱠᱤᱱ ᱫᱚ, ᱚᱱᱟᱜᱮ ᱦᱟᱸᱜ ᱫᱟᱸᱥᱟᱭ ᱨᱮᱭᱟᱜ ᱟᱲᱟᱝ ᱛᱮ ᱱᱚᱣᱟ ᱫᱚ ᱮᱠᱫᱚᱢ ᱢᱟᱨᱟᱝ ᱵᱩᱨᱩᱣᱟᱜ ᱢᱚᱪᱟ ᱠᱷᱚᱱ ᱜᱮ ᱢᱟᱱᱮ ᱟᱸᱡᱚᱢ ᱟᱠᱟᱱ, ᱩᱰᱩᱝ ᱞᱮᱱᱟ ᱟᱨᱠᱤ᱾ ᱩᱰᱩᱝ ᱞᱮᱱᱟ᱾ ᱟᱪᱪᱷᱟ᱾ ᱟᱫᱚ ᱚᱱᱟᱜᱤᱧ ᱞᱟᱹᱭ ᱥᱚᱫᱚᱨ ᱟᱵᱚᱱ ᱠᱟᱱᱟ᱾ ᱞᱟᱲᱟ ᱴᱩᱝᱠᱤ ᱫᱤᱯᱤᱞ ᱠᱟᱛᱮ, ᱠᱤᱛᱟᱹ ᱦᱟᱭᱟᱨ ᱜᱚᱜ ᱠᱟᱛᱮ, ᱞᱟᱲᱟ ᱴᱩᱝᱠᱤ ᱫᱤᱯᱤᱞ ᱠᱟᱛᱮ ᱠᱤᱛᱟᱹ ᱦᱟᱭᱟᱨ ᱜᱚᱜ ᱠᱟᱛᱮ ᱜᱚᱲᱚᱢ ᱱᱟ ᱵᱤᱨ ᱛᱮᱵᱚᱱ ᱪᱟᱞᱟᱜᱼᱟ ᱜᱚᱲᱚᱢ ᱭᱟ, ᱨᱟᱱᱩ ᱨᱟᱱ ᱵᱚᱱ ᱞᱟᱱ ᱟᱹᱜᱩᱭᱟ᱾ ᱜᱚᱲᱚᱢ ᱱᱟ ᱵᱤᱨ ᱛᱮᱵᱚᱱ ᱪᱟᱞᱟᱜᱼᱟ ᱜᱚᱲᱚᱢ ᱭᱟ, ᱨᱟᱱᱩ ᱨᱟᱱ ᱵᱚᱱ ᱞᱟᱱ ᱟᱹᱜᱩᱭᱟ᱾ ᱟᱫᱚ ᱱᱚᱜᱼᱚ ᱱᱚᱝᱠᱟ ᱤᱫᱤ ᱠᱤᱱᱟᱹᱭ, ᱥᱮᱨᱮᱧ ᱟᱹᱠᱤᱱᱟᱭ, ᱠᱤᱱᱛᱩ ᱱᱚᱜᱼᱚ ᱱᱟ ᱫᱚ ᱟᱥᱚᱞ ᱮᱠᱫᱚᱢ ᱢᱟᱨᱟᱝ ᱵᱩᱨᱩᱣᱟᱜ ᱢᱚᱪᱟ ᱠᱷᱚᱱ ᱜᱮ ᱱᱚᱣᱟ ᱫᱚ ᱯᱷᱩᱴᱮᱞ ᱨᱟᱠᱟᱵ ᱞᱮᱱᱟ᱾ ᱚᱱᱟ ᱦᱚᱛᱮᱡ ᱛᱮ ᱱᱚᱣᱟ ᱫᱟᱸᱥᱟᱭ ᱨᱟᱦᱟ ᱛᱮᱵᱚ, ᱫᱟᱸᱥᱟᱭ ᱫᱚ ᱟᱫᱚ ᱱᱚᱝᱠᱟᱱ ᱡᱤᱱᱤᱥ ᱠᱟᱱᱟ, ᱫᱟᱬᱟ ᱫᱟᱬᱟ ᱛᱮ ᱟᱥᱮᱱᱮᱫ ᱠᱤᱱᱟᱹᱭ, ᱠᱟᱹᱢᱤ ᱠᱟᱹᱥᱱᱤ ᱠᱚ ᱡᱚᱛᱚᱭ ᱥᱮᱬᱟ ᱟᱹᱠᱤᱱ ᱠᱟᱱᱛᱮ, ᱚᱱᱟᱜᱮ ᱫᱟᱸᱥᱟᱭ ᱨᱮᱭᱟᱜ ᱛᱮᱛᱮᱫ ᱛᱮᱫ ᱫᱚ ᱠᱟᱱᱟ᱾ ᱟᱪᱪᱷᱟ᱾ ᱛᱚᱵᱮ ᱢᱮᱱᱠᱷᱟᱱ ᱱᱚᱝᱠᱟ ᱦᱩᱭ ᱠᱟᱱᱟ, ᱡᱚᱠᱷᱚᱱ ᱢᱟᱹᱱᱢᱤ ᱵᱟᱹᱲ ᱵᱟᱲᱟᱱᱛᱚᱭ ᱫᱟᱠᱚ, ᱟᱫᱚ ᱩᱱ ᱥᱚᱢᱚᱭ ᱫᱚ ᱱᱚᱣᱟ ᱨᱮᱭᱟᱜ ᱡᱟᱦᱟᱸ ᱨᱟᱫᱟ ᱥᱮ ᱤᱭᱟᱹ ᱠᱮᱫᱟ ᱠᱚ, ᱞᱟᱹᱴᱩᱭᱮᱱᱟ ᱠᱚ, ᱟᱭᱢᱟ ᱦᱚᱲ ᱠᱚ ᱦᱩᱭᱱᱟ, ᱫᱤᱥᱚᱢ ᱨᱮ ᱵᱟᱹᱲ ᱵᱟᱲᱟᱱᱛᱚ ᱦᱮᱡ ᱮᱱ ᱠᱷᱟᱱ, ᱟᱫᱚ ᱱᱚᱣᱟ ᱫᱚ ᱵᱟᱨ ᱛᱷᱚᱠ ᱛᱮᱠᱚ ᱟᱸᱡᱚᱢᱚᱜᱼᱟ, ᱵᱟᱨ ᱛᱷᱚᱠ ᱢᱮᱱᱟᱜᱼᱟ᱾ ᱟᱪᱪᱷᱟ᱾ ᱨᱟᱹᱥᱠᱟᱹ ᱛᱮ, ᱱᱚᱜᱼᱚᱭ ᱡᱮᱢᱚᱱ ᱨᱟᱹᱥᱠᱟᱹ ᱛᱮ ᱥᱮᱬᱟᱣ ᱟᱹᱠᱤᱱ ᱠᱟᱱᱟ, ᱱᱩᱠᱤᱱᱮ ᱥᱮᱨᱮᱧ ᱥᱮᱬᱟᱣᱟᱫ ᱠᱤᱱᱟᱹ᱾ ᱟᱪᱪᱷᱟ᱾ ᱟᱨᱚ ᱫᱩᱠ ᱟᱲᱟᱝ ᱛᱮᱦᱚᱸ ᱟᱸᱡᱚᱢ ᱠᱟᱱᱟ᱾ ᱟᱪᱪᱷᱟ᱾ ᱟᱫᱚ ᱫᱟᱸᱥᱟᱭ ᱨᱮᱭᱟᱜ ᱛᱮᱛᱮᱫ ᱫᱚ ᱱᱚᱜᱼᱚ ᱱᱚᱣᱟ ᱛᱮᱫ ᱠᱟᱱ ᱜᱮᱭᱟ, ᱱᱚᱰᱮ ᱠᱷᱚᱱ ᱜᱮ ᱫᱟᱬᱟ ᱫᱟᱬᱟ ᱛᱮ ᱡᱮᱦᱮᱛᱩ ᱥᱮᱬᱟᱣ ᱟᱹᱠᱤᱱ ᱠᱟᱱᱟ, ᱟᱪᱪᱷᱟ᱾ ᱟᱫᱚ ᱚᱱᱟ ᱦᱚᱛᱮᱡ ᱛᱮᱜᱮ ᱫᱟᱸᱥᱟᱭ ᱧᱩᱛᱩᱢ ᱛᱮᱜᱮ ᱩᱱ ᱡᱚᱠᱷᱚᱱᱮ ᱞᱟᱹᱭᱟᱫ ᱠᱤᱱ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱡᱮᱢᱚᱱ ᱚᱱᱟ ᱵᱟᱨᱭᱟ, ᱢᱟᱱᱮ ᱨᱟᱹᱥᱠᱟᱹ ᱟᱨ ᱡᱟᱦᱟᱸ ᱫᱩᱠ ᱞᱟᱹᱭᱱᱟ, ᱚᱱᱟ ᱫᱚ ᱪᱮᱫ ᱞᱮᱠᱟ? ᱦᱮᱸ, ᱟᱫᱚ ᱨᱟᱹᱥᱠᱟᱹ ᱫᱚ ᱱᱚᱜᱼᱚᱭ ᱢᱤᱫᱴᱮᱱ ᱥᱮᱨᱮᱧ ᱨᱮᱭᱟᱜ, ᱦᱳᱭ ᱥᱮ? ᱟᱨ ᱡᱚᱠᱷᱚᱱ ᱠᱚ ᱫᱚᱢᱮ ᱢᱟᱱᱣᱟ ᱠᱚ ᱥᱟᱸᱜᱮ ᱤᱫᱤᱭᱮᱱᱟ, ᱟᱪᱪᱷᱟ᱾ ᱟᱫᱚ ᱚᱱᱮ ᱡᱮ ᱡᱚᱛᱚ ᱜᱮᱵᱚᱱ ᱵᱟᱲᱟᱭᱟ, ᱱᱚᱝᱠᱟ ᱡᱚᱠᱷᱚᱱ ᱫᱷᱟᱹᱨᱛᱤ ᱠᱚ ᱛᱮᱭᱟᱨ ᱠᱮᱫᱟ, ᱟᱪᱪᱷᱟ᱾ ᱴᱷᱟᱹᱠᱩᱨ ᱴᱷᱟᱹᱠᱨᱟᱹᱱ, ᱫᱮᱵ ᱫᱮᱵᱟᱜᱚᱱ, ᱢᱩᱱᱤ ᱨᱤᱥᱤ ᱠᱚ ᱛᱟᱦᱮᱸ ᱠᱟᱱ ᱛᱟᱵᱚᱱᱟ ᱟᱵᱚᱨᱮᱱ ᱦᱚᱸ ᱱᱚᱝᱠᱟ ᱜᱮ᱾ ᱩᱱᱠᱩᱣᱟᱜ ᱠᱩᱨᱩᱢᱩᱴᱩ ᱛᱮ ᱫᱷᱟᱹᱨᱛᱤ ᱯᱩᱨᱤ ᱠᱚ ᱵᱮᱱᱟᱣ ᱠᱮᱫᱟ᱾ ᱟᱪᱪᱷᱟ᱾ ᱫᱷᱟᱹᱨᱛᱤ ᱯᱩᱨᱤ ᱠᱚ ᱵᱮᱱᱟᱣ ᱠᱮᱫ ᱠᱷᱟᱱ, ᱱᱚᱣᱟ ᱦᱚᱸᱵᱚᱱ ᱟᱸᱡᱚᱢ ᱠᱟᱫᱟ, ᱠᱟᱹᱴᱤᱡ ᱛᱟᱭᱚᱢ ᱥᱮᱫ ᱪᱟᱞᱟᱜ ᱦᱩᱭᱩᱜ ᱠᱟᱱᱟ ᱠᱟᱛᱷᱟ ᱨᱮᱭᱟᱜ ᱠᱷᱟᱹᱛᱤᱨ ᱛᱮ᱾ ᱟᱪᱪᱷᱟ᱾ ᱟᱫᱚ ᱚᱱᱮ ᱡᱮ ᱠᱟᱹᱪᱷᱤᱢ ᱠᱩᱸᱣᱟᱨ ᱦᱟᱥᱟᱭ ᱫᱤᱯᱤᱞ ᱞᱮᱫ ᱫᱚ, ᱟᱨ ᱩᱱᱤ ᱞᱮᱸᱰᱚᱢ ᱠᱩᱸᱣᱟᱨᱤ ᱚᱱᱟ ᱦᱟᱥᱟᱭ ᱨᱟᱠᱟᱵ ᱞᱮᱫ ᱫᱚ ᱯᱟᱛᱟᱞ ᱠᱷᱚᱱ᱾ ᱯᱟᱛᱟᱞ ᱠᱷᱚᱱ᱾ ᱟᱫᱚ ᱚᱱᱟ ᱫᱚ ᱚᱱᱮ ᱚᱱᱠᱟᱛᱮ ᱚᱱᱠᱟᱛᱮ ᱫᱩᱢᱦᱟᱹᱭᱮᱱᱟ᱾ ᱫᱩᱢᱦᱟᱹᱭᱮᱱ ᱠᱷᱟᱱ ᱟᱫᱚ ᱚᱱᱮ ᱟᱵᱚᱨᱮᱱ ᱢᱚᱬᱮ ᱠᱚ ᱛᱩᱨᱩᱭ ᱠᱚ, ᱱᱚᱣᱟ ᱫᱚ ᱡᱚᱛᱚ ᱜᱮᱵᱚᱱ ᱵᱟᱰᱟᱭᱟ᱾ ᱦᱳᱭ᱾ ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱩᱣᱟᱜ ᱠᱟᱨᱫᱷᱟᱹᱱᱤ ᱛᱮᱜᱮ ᱱᱚᱣᱟ ᱫᱷᱩᱲᱤ ᱫᱷᱟᱹᱨᱛᱤ ᱫᱚ ᱟᱫᱚ ᱛᱮᱭᱟᱨ ᱞᱮᱱᱟ᱾ ᱟᱫᱚ ᱩᱱᱠᱩ ᱜᱮ ᱚᱠᱟ ᱞᱮᱠᱟᱭᱟᱠᱚ ᱛᱟᱦᱞᱮ, ᱫᱮ ᱱᱚᱣᱟ ᱫᱚ ᱥᱚᱢᱟᱱ ᱢᱟ, ᱱᱚᱣᱟ ᱰᱷᱟᱯ ᱰᱷᱤᱯ ᱢᱮᱱᱟᱜ᱾ ᱟᱫᱚ ᱟᱬᱜᱚᱢ ᱠᱮᱫᱟ ᱠᱚ, ᱠᱟᱨᱦᱟ ᱠᱮᱫᱟ ᱠᱚ᱾ ᱵᱚᱸᱜᱟ ᱵᱩᱨᱩ ᱦᱚᱲ ᱛᱚ ᱟᱫᱚ ᱡᱟᱦᱟᱸᱴᱟᱜ ᱠᱚ ᱢᱚᱱᱮᱭᱮᱫᱟ ᱚᱱᱠᱟ ᱜᱮᱠᱚ ᱠᱚᱨᱟᱣᱮᱫ ᱛᱟᱵᱚᱱᱟ᱾ ᱟᱨ ᱚᱱᱟ ᱧᱮᱞᱛᱮ ᱢᱟᱹᱱᱢᱤ ᱟᱠᱟᱱ ᱡᱟᱦᱟᱸᱭ ᱡᱟᱱᱟᱢ ᱟᱠᱟᱱ ᱵᱚ, ᱯᱟᱨᱪᱟᱣ ᱟᱠᱟᱱ, ᱩᱱᱠᱩ ᱦᱚᱸᱠᱚ ᱧᱮᱞ ᱮᱫᱟ᱾ ᱥᱮᱫᱟᱭ ᱫᱚ ᱡᱚᱛᱚ ᱵᱚᱱ ᱵᱟᱲᱟᱭ ᱠᱟᱱ ᱛᱟᱦᱮᱸ ᱠᱟᱱᱟ ᱡᱮ ᱢᱟᱹᱱᱢᱤ ᱟᱨ ᱵᱚᱸᱜᱟ ᱫᱚ ᱥᱚᱢᱟᱱ ᱜᱮᱵᱚᱱ ᱛᱟᱦᱮᱸ ᱠᱟᱱᱟ᱾ ᱱᱚᱣᱟ ᱫᱚ ᱮᱠᱫᱚᱢ ᱚᱠᱚᱭ ᱢᱮᱱ ᱥᱮ ᱡᱚᱛᱚ ᱦᱟᱯᱲᱟᱢ ᱠᱚᱵᱚᱱ ᱠᱩᱞᱤ ᱞᱮᱠᱚ ᱠᱷᱟᱡ ᱥᱮ ᱜᱟᱞᱢᱟᱨᱟᱣ ᱨᱮᱵᱚᱱ ᱟᱸᱡᱚᱢ ᱟᱹᱜᱩ ᱟᱠᱟᱫᱟ᱾ ᱚᱱᱠᱟ ᱜᱮ ᱱᱩᱠᱩ ᱦᱚᱸ ᱠᱟᱹᱢᱤ ᱨᱮᱠᱚ ᱞᱟᱜᱟᱣ ᱮᱱᱟ, ᱧᱮᱞ ᱠᱮᱫᱟ ᱠᱚ, ᱛᱟᱨᱯᱚᱨ ᱥᱚᱢᱟᱱ ᱠᱮᱫᱟ ᱠᱚ᱾ ᱩᱱ ᱥᱚᱢᱚᱭ ᱨᱟᱹᱥᱠᱟᱹ ᱛᱮ ᱟᱨᱦᱚᱸ ᱠᱚ ᱥᱮᱨᱮᱧ ᱞᱮᱫᱟ᱾ ᱟᱪᱪᱷᱟ᱾ ᱚᱱᱟ ᱥᱮᱨᱮᱧ ᱫᱚ ᱱᱚᱝᱠᱟᱱᱟᱜ ᱠᱟᱱᱟ᱾ ᱟᱪᱪᱷᱟ, ᱪᱮᱫ ᱞᱮᱠᱟ ᱢᱟᱥᱮ ᱚᱱᱟ ᱜᱮ ᱵᱚᱱ ᱟᱸᱡᱚᱢ᱾ ᱟᱫᱚ ᱚᱱᱟ ᱫᱚ ᱱᱚᱝᱠᱟᱱᱟᱜ ᱠᱟᱱᱟ᱾ ᱢᱚᱬᱮ ᱠᱚᱠᱚ ᱥᱤᱭᱳᱜ ᱠᱟᱱᱟ ᱞᱚᱫᱚᱢᱟ ᱵᱩᱨᱩ ᱪᱚᱴ ᱨᱮ, ᱢᱚᱬᱮ ᱠᱚᱠᱚ ᱥᱤᱭᱳᱜ ᱠᱟᱱᱟ ᱞᱚᱫᱚᱢᱟ ᱵᱩᱨᱩ ᱪᱚᱴ ᱨᱮ, ᱛᱩᱨᱩᱭ ᱠᱚᱠᱚ ᱥᱤᱭᱳᱜ ᱠᱟᱱᱟ ᱜᱷᱟᱱᱴᱟ ᱵᱟᱲᱤ ᱞᱟᱲ ᱞᱟᱲᱤ ᱨᱮ᱾ ᱛᱩᱨᱩᱭ ᱠᱚᱠᱚ ᱥᱤᱭᱳᱜ ᱠᱟᱱᱟ ᱜᱷᱟᱱᱴᱟ ᱵᱟᱲᱤ ᱞᱟᱲ ᱞᱟᱲᱤ ᱨᱮ᱾ ᱱᱚᱜᱼᱚ ᱱᱚᱝᱠᱟ ᱟᱫᱚ ᱠᱚ ᱨᱟᱹᱲ ᱫᱟ, ᱨᱟᱹᱥᱠᱟᱹ ᱛᱮ ᱱᱩᱠᱩ ᱫᱚ ᱚᱱᱮ ᱡᱮ ᱫᱷᱟᱹᱨᱛᱤ ᱛᱮᱭᱟᱨ ᱠᱟᱱᱟ, ᱟᱪᱪᱷᱟ, ᱥᱚᱢᱟᱱ ᱦᱩᱭᱩᱜᱼᱟ᱾ ᱢᱟᱱᱮ ᱚᱱᱟ ᱨᱟᱹᱥᱠᱟᱹ ᱛᱮ ᱚᱱᱟ ᱫᱚᱠᱚ, ᱢᱟᱱᱮ ᱠᱚ ᱥᱮᱨᱮᱧᱟ᱾ ᱱᱚᱣᱟ ᱫᱚ ᱨᱟᱹᱥᱠᱟᱹ ᱨᱮᱭᱟᱜ ᱥᱮᱨᱮᱧ ᱠᱟᱱᱟ᱾ ᱟᱪᱪᱷᱟ, ᱟᱪᱪᱷᱟ᱾ ᱟᱨ ᱡᱟᱦᱟᱸ ᱫᱩᱠ ᱞᱟᱹᱭᱚᱜ ᱠᱟᱱ ᱫᱚ, ᱚᱱᱟ ᱫᱚ ᱛᱟᱦᱞᱮ? ᱦᱮᱸ, ᱫᱩᱠ ᱨᱮᱭᱟᱜ ᱫᱚ ᱱᱚᱝᱠᱟ ᱠᱚ ᱞᱟᱹᱭᱟ, ᱟᱸᱡᱚᱢᱚᱜᱼᱟ ᱟᱵᱚᱣᱟᱜ ᱵᱤᱱᱛᱤ ᱵᱟᱠᱷᱮᱬ ᱛᱟᱞᱟ ᱛᱮᱜᱮ᱾ ᱱᱚᱝᱠᱟ ᱠᱚ ᱞᱟᱹᱭᱟ, ᱡᱚᱠᱷᱚᱱ ᱫᱚᱢᱮ ᱠᱚ ᱵᱟᱹᱲᱛᱤ ᱤᱫᱤᱭᱮᱱᱟ ᱢᱟᱹᱱᱢᱤ ᱠᱚ, ᱟᱪᱪᱷᱟ, ᱠᱷᱮᱨᱣᱟᱞ ᱵᱚᱝᱥᱚ ᱛᱚᱠᱷᱚᱱ ᱫᱚᱢᱮ ᱰᱷᱮᱨ ᱤᱫᱤᱭᱮᱱᱟ ᱠᱚ᱾ ᱟᱪᱪᱷᱟ᱾ ᱟᱫᱚ ᱢᱟᱹᱱᱢᱤᱢ ᱰᱷᱮᱨ ᱞᱮᱱᱠᱷᱟᱱ ᱦᱟᱱᱟ ᱱᱟᱣᱟ ᱡᱚᱴᱟᱜᱼᱟ ᱥᱮ᱾ ᱦᱳᱭ, ᱦᱳᱭ, ᱦᱳᱭ᱾ ᱟᱫᱚ ᱱᱚᱜᱼᱚᱭ ᱪᱟᱥ ᱟᱠᱚ, ᱪᱟᱥ ᱥᱚᱢᱚᱭ ᱪᱟᱥ ᱟᱠᱚ, ᱤᱨ ᱥᱚᱢᱚᱭ ᱤᱨ ᱟᱠᱚ, ᱚᱱᱮ ᱚᱱᱠᱟ ᱜᱮ᱾ ᱱᱚᱜᱼᱚᱭ ᱡᱮ ᱥᱮᱫᱟᱭ ᱠᱷᱚᱡ ᱜᱮ ᱡᱟᱦᱟᱸ ᱱᱤᱭᱚᱢ ᱛᱟᱦᱮᱸ ᱠᱟᱱ ᱛᱟᱵᱚᱱᱟ, ᱟᱥᱟᱲ ᱥᱟᱱ ᱫᱤᱱ ᱫᱚ ᱫᱟᱜ ᱫᱤᱱ ᱠᱟᱱᱟ᱾ ᱫᱟᱜ ᱫᱤᱱ ᱠᱟᱱᱟ, ᱦᱳᱭ᱾ ᱟᱫᱚ ᱚᱱᱮ ᱡᱮ ᱩᱱᱠᱩ ᱦᱚᱸ ᱚᱫᱚᱨ ᱛᱷᱚᱯᱚᱨ ᱫᱟᱜ ᱨᱮ, ᱥᱤᱛᱩᱝ ᱨᱮ ᱱᱟᱞᱦᱟᱭᱟᱠᱚ, ᱛᱩᱢᱟᱹᱞᱟᱠᱚ, ᱟᱠᱚᱣᱟᱜ ᱜᱮ ᱪᱟᱥ ᱟᱵᱟᱫ ᱨᱮᱭᱟᱜ ᱠᱚ ᱠᱟᱹᱢᱤᱭᱟ, ᱞᱚᱦᱚᱫ ᱮᱱᱟ ᱠᱚ᱾ ᱟᱫᱚ ᱞᱚᱦᱚᱫᱚᱜ ᱠᱷᱟᱡ ᱫᱚᱠᱚ ᱱᱚᱜᱼᱚᱭ ᱡᱮ ᱤᱱᱟᱹᱜ ᱛᱮᱜᱮ ᱚᱱᱟ ᱠᱚᱢᱟ ᱡᱚᱛᱚ ᱠᱚ ᱯᱩᱨᱟᱹᱣ ᱠᱮᱫᱟ, ᱵᱷᱟᱫᱚᱨ ᱵᱚᱸᱜᱟ ᱯᱟᱲᱟᱣ ᱮᱱᱟ᱾ ᱟᱪᱪᱷᱟ᱾ ᱵᱷᱟᱫᱚᱨ ᱵᱚᱸᱜᱟ ᱯᱟᱲᱟᱣ ᱮᱱ ᱠᱷᱟᱱ ᱚᱱᱮ ᱡᱮ ᱫᱚᱢᱮ ᱥᱤᱛᱩᱝ ᱫᱚ ᱵᱷᱟᱫᱚᱨ ᱵᱚᱸᱜᱟ ᱯᱮ ᱟᱸᱡᱚᱢ ᱟᱠᱟᱫ ᱜᱮᱭᱟ ᱵᱚᱱ, ᱡᱮ ᱫᱚᱢᱮ ᱪᱮᱨᱮᱝ ᱪᱮᱨᱮᱝ ᱥᱤᱛᱩᱝᱟ᱾ ᱥᱤᱛᱩᱝᱟ, ᱦᱳᱭ, ᱦᱳᱭ᱾ ᱦᱮᱸ, ᱦᱳᱭ᱾ ᱱᱚᱝᱠᱟ ᱦᱚᱸᱵᱚᱱ ᱢᱮᱱᱟ, ᱵᱷᱟᱫᱚᱨ ᱵᱚᱸᱜᱟ ᱥᱤᱛᱩᱝ ᱥᱮᱛᱟ ᱠᱚ ᱠᱩᱪᱩᱲᱟ, ᱱᱚᱝᱠᱟ ᱠᱟᱛᱷᱟ ᱢᱤᱫᱴᱮᱡ ᱢᱮᱱᱟᱜ ᱛᱟᱵᱚᱱᱟ᱾ ᱟᱫᱚ ᱚᱱᱮ ᱚᱱᱠᱟ ᱜᱮ ᱫᱚᱢᱮ ᱥᱤᱛᱩᱝᱟ, ᱟᱫᱚ ᱥᱤᱛᱩᱝ ᱛᱮ ᱱᱩᱠᱩ ᱫᱚ ᱚᱱᱮ ᱡᱮᱠᱚ ᱞᱚᱦᱚᱫ ᱞᱮᱱᱟ ᱟᱥᱟᱲ ᱥᱟᱱ ᱫᱤᱱ ᱨᱮ, ᱟᱨ ᱥᱤᱛᱩᱝ ᱠᱚ ᱡᱚᱢ ᱠᱮᱫᱟ, ᱩᱱᱠᱩ ᱫᱚ ᱦᱚᱲᱢᱚ ᱠᱚᱫᱚ ᱵᱟᱹᱲᱤᱡ ᱮᱱ ᱛᱟᱠᱚᱣᱟ᱾ ᱟᱪᱪᱷᱟ᱾ ᱫᱚᱢᱮ ᱟᱡᱟᱨ ᱵᱮᱡᱟᱨ ᱧᱟᱢ ᱠᱮᱫ ᱠᱚᱣᱟ, ᱚᱠᱚᱭ ᱫᱚ ᱫᱟᱜ ᱛᱮ ᱧᱟᱢ ᱪᱟᱞᱟᱜ ᱟᱠᱚ, ᱚᱠᱚᱭ ᱫᱚ ᱨᱩᱣᱟᱹ ᱦᱟᱹᱥᱩ, ᱱᱚᱝᱠᱟ ᱠᱟᱛᱮ ᱟᱹᱰᱤ ᱢᱩᱥᱠᱤᱞ ᱨᱮᱠᱚ ᱯᱟᱲᱟᱣᱮᱱᱟ᱾ ᱟᱭᱢᱟ ᱦᱚᱲ ᱜᱮ ᱚᱱᱠᱟ ᱜᱮ ᱟᱹᱰᱤ ᱫᱩᱠ ᱫᱟᱸᱫᱮ ᱨᱮᱠᱚ ᱯᱟᱲᱟᱣᱮᱱᱟ᱾ ᱟᱪᱪᱷᱟ᱾ ᱟᱫᱚ ᱩᱱᱠᱷᱟᱱ ᱩᱱᱠᱩ ᱠᱚ ᱢᱮᱱᱫᱟ, ᱱᱚᱣᱟ ᱠᱷᱚᱱ ᱫᱚ ᱪᱤᱠᱟᱛᱮ ᱨᱤᱦᱟᱹᱭ ᱵᱚᱱ ᱧᱟᱢᱟ? ᱛᱟᱦᱚᱞᱮ ᱚᱱᱮ ᱡᱮᱠᱚ ᱛᱮᱭᱟᱨ ᱞᱮᱫᱟ ᱩᱱ ᱥᱚᱢᱚᱭ ᱨᱮ ᱪᱟᱹᱭᱜᱟᱲ, ᱪᱟᱢᱯᱟᱜᱟᱲ, ᱨᱟᱫᱷᱟᱱᱟᱜᱟᱲ, ᱰᱩᱨᱤᱭᱟᱹ ᱱᱟᱜᱟᱨ, ᱱᱚᱝᱠᱟ ᱡᱟᱦᱟᱸ ᱱᱟᱜᱟᱨ ᱠᱚ ᱵᱮᱱᱟᱣ ᱞᱮᱫᱟ ᱟᱨ ᱠᱚ ᱛᱷᱟᱹᱭ ᱛᱷᱤᱛᱤ ᱞᱮᱱ ᱫᱚ, ᱚᱱᱟ ᱠᱚᱨᱮ ᱜᱤᱨᱟᱹᱵᱟᱥ ᱠᱟᱛᱮ ᱠᱚ ᱛᱟᱦᱮᱸᱭᱮᱱᱟ᱾ ᱛᱟᱦᱮᱸᱭᱮᱱᱟ ᱠᱚ, ᱦᱳᱭ᱾ ᱟᱫᱚ ᱱᱚᱜᱼᱚᱭ ᱟᱡᱟᱨ ᱵᱮᱡᱟᱨ ᱠᱚ ᱦᱩᱭᱮᱱ ᱠᱷᱟᱱ ᱟᱫᱚ ᱠᱚ ᱢᱮᱱᱫᱟ, ᱪᱮᱫ ᱵᱚᱱ ᱪᱤᱠᱟᱹᱭᱟ? ᱡᱚᱛᱚ ᱟᱵᱚᱣᱟᱜ ᱱᱟᱜᱟᱨ ᱥᱚᱦᱚᱨ ᱵᱟᱡᱟᱨ, ᱥᱚᱦᱚᱨ ᱫᱚ ᱵᱟᱝ ᱦᱩᱭᱩᱜ ᱠᱟᱱᱟ, ᱱᱟᱜᱟᱨ ᱜᱮ᱾ ᱟᱫᱚ ᱱᱚᱣᱟ ᱠᱚᱨᱮ ᱡᱚᱛᱚ ᱵᱚᱱ ᱤᱭᱟᱹ ᱠᱮᱫᱟ, ᱛᱟᱦᱚᱞᱮ ᱟᱵᱚ ᱫᱚᱵᱚᱱ ᱢᱟᱞᱚᱴ ᱪᱟᱵᱟᱜᱼᱟ ᱛᱚ᱾ ᱦᱳᱭ᱾ ᱛᱟᱦᱚᱞᱮ ᱪᱮᱫ ᱵᱚᱱ ᱪᱤᱠᱟᱹᱭᱟ? ᱱᱚᱝᱠᱟ ᱠᱟᱛᱮ ᱱᱩᱠᱩ ᱫᱚ ᱟᱫᱚ ᱚᱱᱮ ᱡᱟᱣᱨᱟᱭᱮᱱᱟ ᱠᱚ᱾ ᱟᱪᱪᱷᱟ᱾ ᱚᱱᱟ ᱠᱚᱨᱮᱱ ᱛᱤᱱᱟᱹᱜ, ᱚᱱᱟ ᱡᱟᱦᱟᱸ ᱠᱚᱨᱮ ᱠᱚ ᱛᱟᱦᱮᱸ ᱠᱟᱱᱟ, ᱚᱱᱟ ᱠᱚᱨᱮᱱ ᱡᱚᱛᱚ ᱠᱚ ᱡᱟᱣᱨᱟᱭᱮᱱᱟ, ᱛᱤᱱᱟᱹᱜ ᱜᱟᱱ ᱠᱷᱮᱨᱣᱟᱞ ᱠᱚ ᱛᱟᱦᱮᱸ ᱠᱟᱱᱟ᱾ ᱛᱟᱦᱮᱸ ᱠᱟᱱᱟ ᱠᱚ ᱩᱱ ᱫᱩᱠ ᱥᱚᱢᱚᱭ᱾ ᱠᱷᱚᱱ ᱵᱟᱧᱪᱟᱣ ᱦᱩᱭᱩᱜᱼᱟ ᱥᱮ᱾ ᱟᱫᱚ ᱱᱚᱝᱠᱟ ᱠᱟᱛᱮ ᱠᱚ ᱡᱟᱣᱨᱟ ᱠᱟᱛᱮ ᱟᱫᱚ ᱢᱮᱱ ᱫᱟᱠᱚ, ᱛᱟᱦᱚᱞᱮ ᱩᱱᱤ ᱴᱷᱟᱹᱠᱩᱨ ᱵᱚᱱ ᱧᱩᱢᱮᱭᱟ᱾ ᱟᱪᱪᱷᱟ᱾ ᱴᱷᱟᱹᱠᱩᱨ ᱵᱚᱱ ᱫᱟᱹᱱᱟᱹᱣᱮᱭᱟ᱾ ᱟᱪᱪᱷᱟ᱾ ᱟᱫᱚ ᱵᱟᱝᱢᱟ ᱫᱟᱬᱟ ᱫᱟᱬᱟ ᱛᱮᱠᱚ ᱪᱟᱞᱟᱣ ᱮᱱᱟ, ᱢᱮᱱᱫᱟ, ᱩᱱᱤ ᱴᱷᱮᱡ ᱚᱠᱟ ᱨᱮᱵᱚᱱ ᱯᱟᱸᱡᱟᱭᱮᱭᱟ? ᱟᱪᱪᱷᱟ᱾ ᱛᱟᱦᱚᱞᱮ ᱫᱟᱬᱟ ᱫᱟᱬᱟ ᱛᱮ ᱱᱚᱜᱼᱚᱭ ᱡᱮᱠᱚ ᱞᱟᱸᱜᱟᱭᱮᱱᱟ, ᱦᱮᱸ, ᱞᱟᱸᱜᱟᱭᱮᱱ ᱠᱷᱟᱡ ᱫᱚᱠᱚ ᱪᱮᱫ ᱠᱚ ᱫᱩᱲᱩᱵ ᱮᱱᱟ ᱠᱚ, ᱟᱫᱚ ᱠᱚ ᱫᱟᱹᱦᱱᱟᱹᱣ ᱠᱟᱱᱟ᱾ ᱟᱪᱪᱷᱟ᱾ ᱟᱫᱚ ᱚᱱᱮ ᱜᱩᱨᱩ ᱵᱟᱵᱟ, ᱟᱵᱚᱨᱮᱱ ᱵᱤᱱᱛᱤ ᱵᱟᱵᱟ ᱴᱷᱮᱡ ᱦᱚᱧ ᱟᱸᱡᱚᱢ ᱟᱠᱟᱫᱟ ᱡᱮ ᱱᱚᱜᱼᱚᱭ ᱡᱮᱠᱚ ᱫᱟᱹᱦᱱᱟᱹᱣ ᱠᱮᱫᱮᱭᱟ ᱴᱷᱟᱹᱠᱩᱨ, ᱟᱫᱚ ᱚᱱᱟ ᱠᱚ ᱚᱱᱮ ᱫᱟᱹᱦᱱᱟᱹᱣ ᱞᱮᱫᱮ ᱛᱮᱠᱚ ᱚᱱᱟ ᱠᱷᱚᱱ ᱦᱮᱸ ᱚᱱᱟ ᱫᱟᱸᱥᱟᱭ ᱠᱟᱛᱷᱟ ᱛᱮᱫ ᱫᱚ ᱦᱮᱡ ᱞᱮᱱᱟ᱾ ᱢᱟᱱᱮ, ᱟᱪᱪᱷᱟ᱾ ᱩᱱᱤ ᱵᱚᱸᱜᱟ ᱡᱚᱠᱷᱚᱱ ᱫᱟᱹᱦᱱᱟᱹᱣ ᱠᱟᱱᱟ ᱵᱚᱱ, ᱦᱮᱸ᱾ ᱟᱪᱪᱷᱟ᱾ ᱡᱟᱦᱟᱸᱭ ᱠᱚ ᱢᱮᱱᱟ ᱡᱚᱯ ᱟᱠᱚ, ᱡᱟᱦᱟᱸᱭ ᱮᱴᱟᱜ ᱠᱚᱫᱚ ᱠᱚ ᱞᱟᱹᱭᱟ ᱡᱚᱢ ᱡᱚᱯ ᱠᱮᱫᱟ, ᱠᱤᱱᱛᱩ ᱟᱵᱚ ᱫᱚ ᱫᱟᱹᱦᱱᱟᱹᱣ ᱠᱚᱣᱟ ᱫᱚ ᱵᱚᱸᱜᱟ ᱵᱩᱨᱩ᱾ ᱟᱪᱪᱷᱟ᱾ ᱟᱫᱚ ᱱᱚᱜᱼᱚ ᱱᱚᱝᱠᱟ ᱫᱟᱹᱦᱱᱟᱹᱣ ᱠᱮᱫᱮ ᱠᱷᱟᱱ ᱩᱱᱤ ᱢᱮᱱᱫᱟ, "ᱪᱮᱫ ᱯᱮ ᱠᱷᱚᱡᱚᱜ ᱠᱟᱱᱟ? ᱪᱤᱠᱟᱹᱭᱮᱱᱟ ᱯᱮ ᱢᱟᱱᱣᱟ ᱱᱩᱱᱟᱹᱜ ᱛᱮᱦᱮᱧ ᱫᱚ ᱟᱹᱰᱤ ᱡᱳᱨ?" ᱟᱫᱚ ᱢᱮᱱᱫᱟ, ᱠᱚ ᱢᱮᱛᱟᱭ ᱠᱟᱱᱟ, "ᱴᱷᱟᱹᱠᱩᱨ ᱵᱟᱵᱟ, ᱟᱞᱮ ᱛᱚ ᱱᱩᱱᱟᱹᱜ ᱠᱟᱹᱨᱤ ᱤᱭᱟᱹ ᱞᱮ ᱯᱟᱲᱟᱣ ᱠᱟᱱᱟ, ᱠᱟᱨᱟᱜᱟᱨ ᱞᱮ ᱯᱟᱲᱟᱣ ᱠᱟᱱᱟ, ᱨᱩᱣᱟᱹ ᱦᱟᱹᱥᱩ ᱫᱚᱢᱮ ᱧᱟᱢᱮᱫ ᱞᱮᱭᱟ, ᱱᱚᱣᱟ ᱠᱷᱚᱡ ᱪᱤᱠᱟ ᱛᱮᱞᱮ ᱪᱤᱠᱟᱹᱛᱮᱞᱮ, ᱢᱟᱱᱮ, ᱩᱫᱽᱫᱷᱟᱹᱨᱚᱜᱼᱟ ᱥᱮ ᱩᱫᱽᱫᱷᱟᱹᱨᱚᱜᱼᱟ, ᱦᱮᱸ, ᱪᱤᱠᱟ ᱛᱮᱞᱮ ᱩᱫᱽᱫᱷᱟᱹᱨᱚᱜᱼᱟ? ᱵᱟᱠᱷᱟᱡ ᱱᱚᱝᱠᱟ ᱛᱮᱞᱮ ᱢᱟᱨᱰᱟᱨ ᱪᱟᱵᱟᱜ ᱫᱚ᱾ ᱟᱫᱚ ᱢᱮᱱᱫᱟ, ᱴᱷᱤᱠ ᱜᱮᱭᱟᱧ ᱵᱩᱡᱽ ᱠᱮᱫ ᱛᱟᱯᱮᱭᱟ ᱟᱯᱮᱭᱟᱜ ᱨᱮᱸᱜᱮᱡ ᱛᱮᱛᱟᱝ, ᱛᱟᱦᱚᱞᱮ ᱮᱠ ᱠᱟᱡᱽ ᱯᱮ, ᱟᱯᱮ ᱢᱩᱫᱽ ᱨᱮᱜᱮ ᱤᱧ 12 ᱜᱚᱴᱟᱝ ᱜᱩᱨᱩᱧ ᱵᱷᱮᱡᱟ ᱟᱠᱟᱫ ᱠᱚᱣᱟ᱾ ᱟᱪᱪᱷᱟ᱾ ᱦᱳᱭᱛᱳ ᱯᱮ ᱵᱟᱲᱟᱭ ᱠᱚᱣᱟ ᱥᱮ ᱵᱟᱝ, ᱟᱪᱪᱷᱟ᱾ ᱞᱟᱹᱭ ᱟᱯᱮᱭᱟᱹᱧ᱾ ᱟᱪᱪᱷᱟ᱾ ᱟᱫᱚ 12 ᱜᱚᱴᱟᱝ ᱜᱩᱨᱩᱧ ᱵᱷᱮᱡᱟ ᱞᱮᱫ ᱠᱚᱣᱟ᱾ ᱟᱪᱪᱷᱟ᱾ ᱟᱫᱚ ᱱᱩᱠᱩ 12 ᱜᱚᱴᱟᱝ ᱡᱟᱦᱟᱸᱭ ᱜᱩᱨᱩ, ᱩᱱᱠᱩ ᱠᱚᱣᱟᱜ ᱫᱚ, ᱢᱟᱱᱮ, ᱚᱠᱚᱭ ᱚᱠᱚᱭ ᱠᱟᱱᱟ ᱠᱚ? ᱟᱪᱪᱷᱟ, ᱦᱮᱸ, ᱦᱮᱸ, ᱚᱠᱚᱭ ᱚᱠᱚᱭ ᱠᱟᱱᱟ ᱠᱚ 12 ᱜᱮ, ᱦᱮᱸ, ᱚᱱᱟ ᱫᱚ ᱠᱟᱛᱷᱟ ᱠᱟᱱ ᱜᱮᱭᱟ᱾ ᱚᱠᱚᱭ ᱛᱟᱦᱚᱞᱮ ᱩᱱᱠᱩ ᱜᱩᱨᱩ ᱠᱚᱫᱚ ᱠᱚ ᱦᱩᱭᱩᱜ ᱠᱟᱱᱟ ᱠᱟᱢᱨᱩ ᱜᱩᱨᱩ, ᱟᱪᱪᱷᱟ᱾ ᱵᱷᱩᱣᱟᱹᱝ ᱜᱩᱨᱩ, ᱟᱪᱪᱷᱟ᱾ ᱫᱷᱚᱨᱚᱢ ᱜᱩᱨᱩ, ᱥᱤᱫᱩ ᱜᱩᱨᱩ, ᱥᱤᱫᱟᱹ ᱜᱩᱨᱩ, ᱱᱟᱨᱥᱤᱝ ᱜᱩᱨᱩ, ᱠᱟᱱᱠᱚ ᱜᱩᱨᱩ, ᱵᱷᱟᱭᱨᱚ ᱜᱩᱨᱩ, ᱡᱤᱛᱩ ᱜᱩᱨᱩ, ᱨᱚᱦᱚᱲ ᱜᱩᱨᱩ ᱥᱮ ᱨᱚᱦᱚᱲᱟ ᱜᱩᱨᱩ, ᱱᱚᱝᱠᱟ ᱦᱚᱸᱠᱚ ᱞᱟᱹᱭ ᱜᱮᱭᱟ᱾ ᱟᱪᱪᱷᱟ᱾ ᱞᱚᱦᱚᱵᱤᱨ ᱜᱩᱨᱩ, ᱟᱫᱚᱢ ᱥᱮᱫ ᱫᱚ ᱞᱚᱵᱷᱚᱨ ᱜᱩᱨᱩ ᱦᱚᱸᱠᱚ ᱞᱟᱹᱭᱟ᱾ ᱟᱪᱪᱷᱟ᱾ ᱟᱨ ᱚᱱᱮ 12 ᱨᱮᱫᱚ ᱦᱩᱭᱩᱜ ᱠᱟᱱᱟ ᱜᱟᱱᱰᱩ ᱜᱩᱨᱩ᱾ ᱟᱪᱪᱷᱟ᱾ ᱦᱮᱸ᱾ ᱟᱨᱦᱚᱸ ᱚᱱᱠᱟ ᱟᱨ ᱜᱩᱨᱩ ᱠᱚ ᱞᱟᱹᱭ ᱜᱮᱭᱟ ᱟᱫᱚᱢ ᱴᱷᱮᱡ ᱫᱚ, ᱟᱫᱚ ᱤᱧ ᱡᱟᱦᱟᱸ ᱴᱷᱮᱡ ᱤᱧ ᱟᱸᱡᱚᱢ ᱟᱠᱟᱫᱟ, ᱮᱸᱰᱮ ᱜᱤᱧ ᱞᱟᱹᱭᱮᱫ ᱛᱟᱵᱚᱱᱟ᱾ ᱟᱪᱪᱷᱟ᱾ ᱤᱧᱟᱹᱜ ᱛᱤᱱᱟᱹᱜ ᱵᱟᱰᱟᱭ ᱨᱮᱭᱟᱜ, ᱟᱪᱪᱷᱟ᱾ ᱱᱩᱠᱩ ᱜᱩᱨᱩ ᱠᱚ ᱟᱫᱚᱧ ᱢᱮᱛᱟᱫ ᱠᱚᱣᱟ, ᱯᱟᱸᱡᱟ ᱠᱚᱯᱮ, ᱧᱟᱢ ᱠᱚᱣᱟ ᱯᱮ ᱦᱟᱸᱜ, ᱟᱨ ᱱᱩᱠᱩ ᱴᱷᱮᱡ ᱟᱯᱮ ᱨᱮᱸᱜᱮᱡ ᱛᱮᱛᱟᱝ ᱞᱟᱹᱭ ᱯᱮ, ᱩᱱᱠᱩ ᱜᱮᱠᱚ ᱞᱟᱹᱭ ᱟᱯᱮᱭᱟ ᱪᱮᱫ ᱞᱮᱠᱟᱛᱮ ᱱᱚᱣᱟ ᱠᱷᱚᱡ ᱯᱮ ᱫᱩᱜᱚᱜᱼᱟ᱾ ᱟᱪᱪᱷᱟ᱾ ᱟᱫᱚ ᱠᱷᱟᱱ ᱫᱚ ᱩᱱᱠᱩ ᱦᱚᱸᱠᱚ ᱢᱮᱱᱫᱟ, "ᱪᱚᱞᱚ ᱵᱚᱱ ᱛᱟᱦᱚᱞᱮ, ᱡᱮᱦᱮᱛᱩ ᱦᱚᱲᱮᱢ ᱚᱥᱩᱠ ᱵᱤᱥᱩᱠ ᱡᱟᱦᱟᱱᱟᱜ ᱮᱢ ᱠᱚᱥᱴᱚᱢ ᱧᱟᱢ ᱞᱮᱠᱷᱟᱡ ᱜᱮᱛᱚ ᱚᱱᱟ ᱟᱢ ᱯᱚᱨᱤᱛᱨᱟᱢ ᱧᱟᱢ ᱞᱟᱜᱟᱫ ᱛᱮᱢ ᱯᱟᱸᱡᱟ ᱠᱚᱣᱟ ᱦᱚᱲ᱾" ᱯᱟᱸᱡᱟ ᱠᱚᱣᱟ ᱦᱚᱲ᱾ ᱟᱫᱚ ᱯᱟᱸᱡᱟ ᱯᱟᱸᱡᱟ ᱛᱮᱠᱚ ᱧᱟᱢ ᱠᱮᱫ ᱠᱚᱣᱟ᱾ ᱩᱱᱠᱩ ᱠᱚ ᱢᱮᱱᱫᱟ, "ᱴᱷᱤᱠ ᱟᱪᱷᱮ, ᱛᱚᱵᱮ ᱟᱞᱮ ᱪᱟᱞᱟᱜ ᱟᱞᱮ᱾" ᱱᱤᱱ ᱫᱤᱱ ᱨᱮ ᱢᱤᱫᱴᱮᱡ ᱫᱤᱱ ᱠᱮᱫᱟ ᱠᱚ᱾ ᱟᱫᱚ ᱫᱤᱱ ᱠᱮᱫ ᱠᱷᱟᱡ ᱫᱚᱠᱚ, ᱟᱫᱚ ᱠᱚ ᱢᱮᱱᱫᱟ, "ᱱᱮᱥ ᱢᱟ ᱱᱚᱜᱼᱚᱭ ᱯᱮ ᱦᱮᱡ ᱮᱱᱟ, ᱱᱤᱭᱟᱹ ᱟᱡᱟᱨ ᱵᱮᱡᱟᱨ ᱥᱚᱢᱚᱭ ᱨᱮᱯᱮ ᱦᱮᱡ ᱮᱱᱟ, ᱱᱚᱣᱟ ᱵᱷᱟᱫᱚᱨ ᱵᱚᱸᱜᱟ ᱨᱮ, ᱛᱚᱵᱮ ᱛᱤᱦᱤᱧ ᱠᱷᱚᱱ ᱱᱚᱣᱟ ᱱᱮᱥᱟᱜ ᱫᱚ ᱤᱧ ᱫᱚ, ᱟᱞᱮ ᱥᱮ ᱤᱧ ᱫᱚ ᱱᱮᱥᱟᱜ ᱫᱚ ᱵᱟᱹᱧ ᱥᱟᱵ ᱟᱯᱮ ᱠᱟᱱᱟ, ᱞᱟᱹᱭ ᱟᱯᱮ ᱠᱟᱱᱟ ᱞᱮ ᱡᱮ ᱟᱯᱮ ᱫᱚ ᱫᱟᱨᱟᱭ ᱠᱟᱱ ᱡᱷᱮᱸᱴ ᱵᱚᱸᱜᱟ, ᱟᱪᱪᱷᱟ᱾ ᱡᱷᱮᱸᱴ ᱵᱚᱸᱜᱟ ᱨᱮᱭᱟᱜ 13 ᱢᱟᱦᱟ ᱨᱮ, ᱟᱪᱪᱷᱟ᱾ ᱟᱯᱮ ᱛᱷᱟᱱ ᱵᱮᱱᱟᱣ ᱯᱮ᱾ ᱟᱪᱪᱷᱟ᱾ ᱚᱸᱰᱮ ᱛᱷᱟᱱ ᱨᱮ ᱟᱞᱮ ᱛᱤᱱᱟᱹᱜ ᱜᱩᱨᱩ ᱢᱮᱱᱟᱜ ᱞᱮᱭᱟ, ᱩᱱᱠᱩ ᱧᱩᱛᱩᱢ ᱛᱮ ᱥᱤᱸᱫᱩᱨ ᱟᱨ ᱛᱩᱲᱤ, ᱟᱪᱪᱷᱟ᱾ ᱫᱷᱩᱯ ᱫᱷᱩᱱᱟᱹ ᱱᱚᱣᱟ ᱠᱚ ᱫᱚᱦᱚ ᱠᱟᱛᱮ ᱚᱸᱰᱮ ᱟᱯᱮ ᱱᱮᱦᱚᱨᱚᱜ ᱯᱮ ᱮᱵᱚᱝ ᱜᱩᱨᱩ ᱠᱚ ᱧᱩᱢ ᱠᱚᱯᱮ᱾ ᱟᱪᱪᱷᱟ᱾ ᱦᱚᱸ, ᱩᱱᱠᱩ ᱩᱱᱠᱩ 12 ᱜᱚᱴᱟᱝ ᱜᱩᱨᱩ, ᱟᱪᱪᱷᱟ, ᱟᱪᱪᱷᱟ, ᱟᱪᱪᱷᱟ᱾ ᱱᱩᱠᱩ ᱴᱷᱮᱱ ᱟᱯᱮ ᱟᱯᱮᱭᱟᱜ ᱫᱩᱠ ᱨᱮᱭᱟᱜ ᱠᱟᱛᱷᱟ ᱞᱟᱹᱭ ᱯᱮ᱾ ᱞᱟᱹᱭ ᱯᱮ᱾ ᱱᱚᱝᱠᱟ ᱠᱟᱛᱮ ᱟᱫᱚ ᱠᱚ ᱦᱮᱡ ᱮᱱᱟ᱾ ᱟᱫᱚ ᱢᱤᱫ ᱵᱚᱪᱷᱚᱨ ᱚᱱᱠᱟ ᱚᱯᱮᱠᱠᱷᱟ, ᱢᱤᱫ ᱥᱮᱨᱢᱟ ᱢᱟ ᱠᱚᱥᱴᱚᱭᱮᱱ ᱜᱮᱠᱚ ᱞᱟᱹᱭᱟ, ᱩᱱᱠᱩ ᱯᱟᱸᱡᱟ ᱛᱮᱠᱚ, ᱩᱱ ᱥᱚᱢᱚᱭ ᱫᱚ ᱱᱚᱣᱟ ᱪᱟᱸᱫᱚ ᱠᱚᱢᱟ ᱯᱟᱨᱚᱢ ᱪᱟᱵᱟ ᱟᱠᱟᱱᱟ᱾ ᱦᱳᱭ᱾ ᱠᱟᱡᱮ ᱚᱠᱟ ᱨᱮᱠᱚ ᱧᱟᱢ ᱛᱟᱦᱚᱞᱮ ᱫᱟᱨᱟᱭ ᱥᱮᱨᱢᱟ ᱡᱟᱦᱟᱸ ᱞᱮᱠᱟ ᱛᱮᱜᱮ, ᱡᱟᱦᱟᱸ ᱛᱤᱱᱟᱹᱜ ᱜᱚᱡ ᱥᱟᱨᱮᱡ ᱠᱚ ᱛᱟᱦᱮᱸᱭᱮᱱᱟ, ᱟᱫᱚ ᱩᱱᱠᱩ ᱜᱩᱨᱩ ᱟᱛᱮᱫ ᱠᱚ ᱚᱱᱮ ᱡᱮ ᱡᱷᱮᱸᱴ ᱵᱚᱸᱜᱟ ᱨᱮᱭᱟᱜ 13 ᱢᱟᱦᱟ ᱦᱤᱞᱳᱜ ᱚᱱᱟ ᱠᱚ ᱩᱢ ᱱᱟᱲᱠᱟ ᱠᱟᱛᱮ ᱚᱸᱰᱮ ᱚᱱᱟ ᱛᱷᱟᱱ ᱠᱚ ᱵᱮᱱᱟᱣ ᱠᱮᱫᱟ, ᱛᱷᱟᱯᱚᱱ ᱠᱮᱫᱟ ᱠᱚ᱾ ᱟᱪᱪᱷᱟ᱾ ᱥᱤᱸᱫᱩᱨ, ᱛᱩᱲᱤ, ᱟᱪᱪᱷᱟ, ᱱᱚᱝᱠᱟ ᱠᱟᱛᱮ ᱡᱟᱦᱟᱸ ᱯᱩᱡᱟᱹ ᱨᱮᱭᱟᱜ ᱟᱵᱚᱣᱟᱜ, ᱯᱩᱡᱟᱹ ᱨᱮᱱᱟᱜ ᱟᱵᱚᱣᱟᱜ, ᱦᱮᱸ, ᱡᱟᱦᱟᱸ ᱟᱭᱱᱚᱢ, ᱞᱟᱹᱠᱛᱤᱭᱟᱱ ᱠᱟᱡᱚᱨ, ᱡᱤᱱᱤᱥ ᱱᱚᱣᱟ ᱠᱚ ᱟᱛᱮᱫ ᱠᱚ ᱚᱸᱰᱮ ᱠᱚ ᱫᱩᱲᱩᱵ ᱮᱱᱟ᱾ ᱟᱪᱪᱷᱟ᱾ ᱟᱫᱚ ᱛᱟᱦᱮᱸ ᱠᱟᱱ ᱜᱮᱭᱟ ᱠᱟᱸᱥᱟ, ᱠᱚᱨᱛᱟᱞ, ᱱᱚᱣᱟ ᱠᱚ, ᱵᱟᱱᱟᱢ, ᱟᱪᱪᱷᱟ᱾ ᱵᱷᱩᱣᱟᱹᱝ ᱠᱚ, ᱱᱚᱣᱟ ᱠᱚ ᱩᱱ ᱥᱚᱢᱚᱭ ᱠᱷᱚᱱ ᱜᱮ ᱩᱱᱠᱩ ᱜᱩᱨᱩ ᱠᱚ ᱞᱟᱹᱭᱟᱫ ᱠᱚ ᱛᱟᱦᱮᱸ ᱠᱟᱱᱟ᱾ ᱟᱪᱪᱷᱟ᱾ ᱱᱚᱝᱠᱟ ᱱᱚᱣᱟ ᱠᱚ ᱟᱹᱜᱩᱭ ᱛᱟᱵᱚᱱ ᱯᱮ, ᱟᱪᱪᱷᱟ᱾ ᱱᱚᱰᱮ ᱱᱚᱝᱠᱟ ᱵᱚᱱ ᱵᱟᱠᱷᱮᱲᱟ, ᱟᱫᱚ ᱩᱱ ᱨᱮᱠᱚ ᱞᱟᱹᱭᱟᱫ ᱠᱚᱣᱟ ᱱᱚᱝᱠᱟ ᱤᱭᱟᱹᱭ ᱯᱮ᱾ ᱟᱪᱪᱷᱟ᱾ ᱟᱫᱚ ᱡᱮᱦᱮᱛᱩ ᱫᱩᱠ ᱠᱟᱛᱮᱫ ᱟᱞᱮ ᱴᱷᱮᱡ ᱯᱮ ᱥᱚᱫᱚᱨ ᱞᱮᱫ ᱫᱚ, ᱟᱫᱚ ᱚᱱᱟ ᱫᱩᱠ ᱦᱚᱛᱮᱡ ᱛᱮᱜᱮ ᱱᱚᱣᱟ ᱫᱚ ᱫᱩᱠ ᱨᱮᱭᱟᱜ ᱟᱲᱟᱝ ᱛᱮᱜᱮ ᱞᱟᱹᱭ ᱦᱩᱭᱩᱜ ᱛᱟᱯᱮᱭᱟ᱾ ᱟᱪᱪᱷᱟ, ᱟᱪᱪᱷᱟ᱾ ᱟᱪᱪᱷᱟ, ᱛᱚ ᱟᱹᱰᱤ ᱱᱟᱯᱟᱭ, ᱟᱹᱰᱤ ᱱᱟᱯᱟᱭ ᱠᱟᱛᱷᱟ᱾ ᱟᱫᱚ ᱱᱚᱜᱼᱚᱭ ᱟᱵᱚ ᱫᱟᱸᱥᱟᱭ ᱯᱚᱨᱚᱵᱽ ᱛᱟᱵᱚᱱ ᱞᱟᱹᱭ ᱫᱟᱵᱚᱱ, ᱛᱚ ᱫᱟᱸᱥᱟᱭ ᱫᱚ ᱟᱵᱚ ᱫᱟᱸᱥᱟᱭ ᱱᱚᱣᱟ ᱯᱚᱨᱚᱵᱽ ᱫᱚ ᱢᱟᱱᱮ ᱚᱠᱟ ᱚᱠᱛᱚ ᱦᱩᱭᱩᱜ ᱠᱟᱱᱟ? ᱦᱮᱸ, ᱱᱚᱣᱟ ᱫᱟᱸᱥᱟᱭ ᱫᱚ ᱟᱫᱚ ᱚᱱᱮ ᱡᱮ ᱜᱩᱨᱩ ᱵᱟᱵᱟ ᱛᱟᱠᱚ ᱞᱟᱹᱭᱟᱫ ᱠᱚᱣᱟ ᱡᱮ ᱱᱚᱣᱟ ᱫᱚ ᱫᱟᱸᱥᱟᱭ ᱵᱚᱸᱜᱟ ᱡᱚᱠᱷᱚᱱᱮ ᱢᱩᱞᱩᱜᱚᱜᱼᱟ ᱪᱟᱸᱫᱚ, ᱟᱪᱪᱷᱟ᱾ ᱪᱟᱸᱫᱚ ᱢᱩᱞᱩᱜᱚᱜᱼᱟᱭ, ᱚᱱᱮ ᱛᱩᱨᱩᱭ ᱫᱤᱱ ᱨᱮ, ᱢᱩᱞᱩᱜ ᱠᱟᱛᱮ ᱛᱩᱨᱩᱭ ᱫᱤᱱ ᱦᱤᱞᱳᱜ ᱫᱚ ᱵᱮᱞ ᱵᱚᱨᱚᱱ ᱠᱟᱛᱷᱟ ᱟᱵᱚᱣᱟᱜ ᱠᱷᱮᱨᱣᱟᱞ ᱠᱚᱣᱟᱜ ᱢᱚᱪᱟ ᱨᱮ ᱮᱠᱷᱚᱱ ᱯᱚᱨᱡᱚᱱᱛᱚ ᱵᱚᱱ ᱟᱸᱡᱚᱢ ᱜᱮᱭᱟ, ᱵᱮᱞ ᱵᱚᱨᱚᱱ ᱠᱟᱛᱷᱟ᱾ ᱵᱮᱞ ᱵᱚᱨᱚᱱ, ᱦᱳᱭ᱾ ᱚᱱᱮᱠᱮ ᱦᱚᱭᱛᱳ ᱠᱚ ᱢᱮᱱ ᱛᱟᱵᱚᱱᱟ, "ᱵᱮᱞ ᱵᱚᱨᱚᱱ ᱛᱚ ᱫᱤᱠᱩ ᱠᱟᱛᱷᱟ ᱯᱮ ᱞᱟᱹᱭ ᱮᱫᱟ᱾" ᱟᱪᱪᱷᱟ᱾ ᱵᱟᱝ ᱠᱟᱱᱟ, ᱫᱤᱠᱩ ᱟᱵᱚ ᱩᱱ ᱥᱚᱢᱚᱭ ᱦᱚᱸ ᱫᱤᱠᱩ ᱜᱮ ᱵᱟᱠᱚ ᱦᱮᱡ ᱟᱠᱟᱱᱟ ᱱᱚᱣᱟ ᱫᱤᱥᱚᱢ ᱨᱮ᱾ ᱟᱵᱚ ᱫᱤᱥᱚᱢ ᱡᱟᱦᱟᱸ ᱵᱚᱱ ᱡᱟᱱᱟᱢ ᱞᱮᱱᱟ, ᱫᱤᱠᱩ ᱜᱮ ᱵᱟᱠᱚ ᱛᱟᱦᱮᱸ ᱠᱟᱱᱟ ᱵᱟᱝᱢᱟ ᱩᱱ ᱥᱚᱢᱚᱭ᱾ ᱦᱚᱸ, ᱦᱚᱸ᱾ ᱠᱟᱡᱮ ᱱᱚᱣᱟ ᱨᱚᱲ ᱫᱚ ᱟᱵᱚ ᱫᱚ ᱵᱚᱸᱜᱟ ᱩᱱᱠᱩ ᱥᱮ ᱢᱟᱨᱟᱝ ᱵᱩᱨᱩ, ᱩᱱᱤ ᱜᱮᱛᱚ ᱟᱹᱭᱩᱨᱤᱡ, ᱩᱱᱤ ᱚᱠᱟᱴᱟᱜ ᱮ ᱞᱟᱹᱭ ᱠᱟᱫᱟᱭ, ᱦᱳᱭ, ᱦᱳᱭ᱾ ᱩᱱᱤᱭᱟᱜ ᱠᱟᱛᱷᱟ ᱠᱷᱚᱱ ᱩᱱᱠᱩ ᱜᱩᱨᱩᱭ ᱛᱮᱭᱟᱨ ᱠᱮᱫ, ᱧᱟᱢ ᱠᱮᱫ ᱠᱚᱣᱟ, ᱩᱱᱠᱩ ᱦᱚᱸ ᱚᱱᱟ ᱠᱟᱛᱷᱟ ᱠᱚ ᱞᱟᱹᱭᱟᱫ ᱠᱚᱣᱟ᱾ ᱟᱪᱪᱷᱟ᱾ ᱱᱚᱜᱼᱚ ᱱᱚᱝᱠᱟ ᱠᱟᱛᱮ ᱚᱱᱟ ᱵᱮᱞ ᱵᱚᱨᱚᱱ ᱦᱤᱞᱳᱜ ᱠᱚ ᱢᱟᱱᱮ ᱩᱱᱠᱩ ᱫᱤᱥᱚᱢ ᱜᱩᱨᱩ ᱠᱚ ᱧᱩᱛᱩᱢ ᱠᱚ ᱟᱛᱮ ᱚᱱᱟ ᱫᱷᱩᱯ ᱫᱷᱩᱲᱟᱹ ᱠᱮᱫᱟ ᱠᱚ, ᱥᱩᱱᱩᱢ, ᱥᱤᱸᱫᱩᱨ, ᱟᱭᱱᱚᱢ, ᱠᱟᱡᱚᱨ, ᱱᱚᱣᱟ ᱠᱚ ᱟᱛᱮ ᱚᱸᱰᱮ ᱠᱚ ᱜᱩᱨᱩ ᱟᱨ ᱪᱮᱞᱟ ᱟᱛᱮ ᱠᱚ ᱫᱩᱲᱩᱵ ᱮᱱᱟ᱾ ᱟᱪᱪᱷᱟ᱾ ᱟᱫᱚ ᱢᱩᱞ ᱫᱚ ᱱᱚᱣᱟ ᱠᱟᱛᱷᱟ ᱠᱟᱱᱟ, ᱱᱚᱣᱟ ᱫᱟᱸᱥᱟᱭ, ᱟᱵᱚᱣᱟᱜ ᱫᱩᱠ ᱫᱟᱸᱥᱟᱭ ᱫᱚ ᱠᱤᱱᱛᱩ ᱜᱩᱨᱩ ᱟᱨ ᱪᱮᱞᱟ ᱟᱛᱮ ᱠᱟᱱ ᱜᱮᱭᱟ᱾ ᱟᱪᱪᱷᱟ᱾ ᱫᱩᱠ ᱫᱟᱸᱥᱟᱭ ᱫᱚ ᱵᱤᱥᱮᱥ ᱫᱩᱠ ᱫᱟᱸᱥᱟᱭ ᱫᱚ᱾ ᱤᱧ ᱫᱚ ᱵᱟᱨ ᱫᱷᱟᱣ ᱛᱤᱧ ᱞᱟᱹᱭ ᱞᱮᱫᱟ ᱛᱚ, ᱵᱟᱨᱭᱟ᱾ ᱚᱱᱟ ᱥᱩᱠ ᱨᱮᱭᱟᱜ ᱫᱚ ᱩᱱᱠᱩ ᱫᱚ ᱢᱚᱬᱮ ᱛᱩᱨᱩᱭ ᱠᱚᱠᱚ ᱥᱤᱭᱮᱫᱟ, ᱢᱟᱹᱱᱢᱤ ᱠᱚ ᱯᱟᱨᱪᱟᱣ ᱮᱱ ᱠᱷᱟᱱ ᱫᱚ ᱠᱟᱹᱢᱤ ᱠᱚ ᱥᱮᱬᱟ ᱟᱠᱚ ᱠᱟᱱᱟ᱾ ᱟᱪᱪᱷᱟ᱾ ᱠᱤᱱᱛᱩ ᱱᱤᱛ ᱫᱚ ᱚᱱᱮ ᱡᱮ ᱫᱩᱠ ᱨᱮᱠᱚ ᱯᱟᱲᱟᱣ ᱟᱠᱟᱱᱟ, ᱩᱱ ᱥᱚᱢᱚᱭ ᱜᱮᱠᱚ ᱟᱫᱚ ᱚᱱᱠᱟ ᱫᱩᱠ ᱨᱟᱦᱟ ᱛᱮᱠᱚ ᱟᱲᱟᱝᱟ ᱠᱚ ᱥᱮᱬᱟᱣᱟᱫ ᱠᱚᱣᱟ᱾ ᱢᱟᱱᱮ ᱚᱱᱟ ᱵᱮᱞ ᱵᱚᱨᱚᱱ ᱠᱷᱚᱱᱟᱜ ᱜᱮ ᱫᱟᱸᱥᱟᱭ ᱢᱟ ᱫᱟᱸᱥᱟᱭ ᱫᱚ ᱮᱦᱚᱵᱚᱜ ᱠᱟᱱ ᱛᱟᱦᱮᱸᱫ᱾ ᱟᱪᱪᱷᱟ᱾ ᱟᱫᱚ ᱚᱱᱮ ᱚᱱᱠᱟ ᱢᱚᱬᱮ ᱢᱟᱦᱟ ᱠᱚ, ᱚᱠᱟ ᱡᱟᱭᱜᱟ ᱠᱚᱨᱮ ᱫᱚ ᱢᱚᱬᱮ ᱢᱟᱦᱟ ᱠᱚ ᱮᱱᱮᱡᱼᱟ, ᱚᱠᱟ ᱡᱟᱭᱜᱟ ᱯᱮ ᱫᱤᱱ ᱠᱚ ᱮᱱᱮᱡᱼᱟ᱾ ᱟᱪᱪᱷᱟ᱾ ᱱᱚᱝᱠᱟ ᱠᱟᱛᱮ ᱢᱚᱬᱮ ᱢᱟᱦᱟ᱾ ᱟᱯᱮ ᱚᱱᱟ ᱫᱷᱟᱨᱮ ᱫᱚ, ᱟᱯᱮ ᱫᱚ ᱢᱟᱱᱮ ᱥᱟᱛ ᱫᱤᱥᱚᱢ ᱥᱟᱛ ᱫᱤᱥᱚᱢ, ᱦᱮᱸ, ᱟᱞᱮ ᱫᱚ ᱥᱟᱛ ᱫᱤᱥᱚᱢ᱾ ᱛᱚ ᱟᱯᱮ ᱥᱮᱫ ᱫᱚ ᱫᱟᱸᱥᱟᱭ ᱫᱚ ᱚᱠᱟ ᱞᱮᱠᱟ ᱠᱚ ᱫᱟᱬᱟᱱ ᱠᱚ ᱩᱰᱩᱠᱚᱜᱼᱟ? ᱟᱞᱮ ᱫᱚ ᱵᱮᱞ ᱵᱚᱨᱚᱱ ᱦᱤᱞᱳᱜ ᱚᱱᱮ ᱚᱱᱠᱟ ᱡᱟᱦᱟᱸ ᱱᱤᱭᱚᱢᱤᱧ ᱞᱟᱹᱭ ᱠᱮᱫ ᱫᱚ, ᱚᱱᱠᱟ ᱜᱩᱨᱩᱣᱟᱜ ᱨᱟᱪᱟ ᱨᱮ᱾ ᱟᱪᱪᱷᱟ᱾ ᱦᱮᱸ, ᱟᱪᱪᱷᱟ᱾ ᱪᱮᱫᱟᱜ ᱩᱱᱠᱩ ᱜᱩᱨᱩ ᱠᱚᱫᱚ ᱵᱟᱹᱱᱩᱜ ᱠᱚᱣᱟ, ᱩᱱᱠᱩ ᱨᱮᱱ ᱪᱮᱞᱟ ᱜᱮᱠᱚ ᱜᱩᱨᱩᱭᱮᱱᱟ ᱛᱟᱭᱚᱢ ᱛᱮᱫᱚ᱾ ᱚᱱᱟ ᱫᱚ ᱯᱚᱨ ᱯᱚᱨ ᱯᱤᱲᱦᱤ ᱚᱱᱠᱟ ᱜᱮ ᱪᱟᱞᱟᱣ ᱤᱫᱤᱜᱼᱟ, ᱯᱤᱲᱦᱤ ᱯᱤᱲᱦᱤ, ᱦᱳᱭ᱾ ᱟᱫᱚ ᱱᱚᱜᱼᱚ ᱱᱚᱝᱠᱟ ᱩᱱᱠᱩ ᱜᱩᱨᱩ ᱠᱚᱣᱟᱜ ᱨᱟᱪᱟ ᱨᱮᱠᱚ ᱪᱟᱞᱟᱜᱼᱟ ᱟᱨ ᱚᱱᱠᱟ ᱥᱩᱱᱩᱢ ᱥᱤᱸᱫᱩᱨ, ᱟᱭᱱᱚᱢ ᱠᱟᱡᱚᱨ ᱱᱚᱣᱟ ᱠᱚ ᱟᱛᱮ ᱠᱚ ᱤᱭᱟᱹᱭᱟ᱾ ᱚᱱᱟ ᱛᱷᱟᱱ ᱴᱷᱮᱱ ᱠᱚ ᱛᱟᱦᱮᱱᱟ᱾ ᱫᱩᱲᱩᱵ ᱟᱠᱚ ᱪᱮᱞᱟ ᱠᱚ, ᱜᱩᱨᱩ ᱠᱚ, ᱟᱨ ᱠᱚ ᱚᱱᱟ ᱠᱚ ᱞᱟᱹᱭᱟ᱾ ᱞᱟᱹᱭᱟ, ᱦᱳᱭ᱾ ᱠᱟᱛᱷᱟ ᱠᱚ ᱞᱟᱹᱭᱟ, ᱚᱱᱟ ᱦᱚᱸ ᱱᱚᱝᱠᱟ ᱢᱮᱱᱟᱜᱼᱟ᱾ ᱟᱫᱚ ᱱᱚᱝᱠᱟ ᱠᱚ ᱞᱟᱹᱭᱟ, ᱡᱟᱜᱟᱣ ᱜᱩᱨᱩ, ᱡᱟᱜᱟᱣ ᱪᱮᱞᱟ, ᱡᱟᱜᱟᱣ ᱴᱷᱟᱹᱠᱩᱨ ᱴᱷᱟᱹᱠᱨᱟᱹᱱ ᱡᱟᱜᱟᱣ᱾ ᱟᱪᱪᱷᱟ᱾ ᱱᱚᱣᱟ ᱫᱚ ᱵᱟᱠᱷᱮᱲ ᱠᱟᱱ ᱛᱟᱵᱚᱱᱟ ᱛᱚ, ᱟᱨ ᱱᱚᱣᱟ ᱦᱚᱛᱮᱡ ᱛᱮ ᱱᱚᱣᱟ ᱨᱮᱭᱟᱜ ᱨᱚᱲ ᱥᱮ ᱨᱟᱹᱲ, ᱥᱮᱨᱮᱧ ᱞᱮᱠᱟ ᱛᱮᱫᱚ ᱵᱟᱹᱱᱩᱜᱼᱟ᱾ ᱟᱪᱪᱷᱟ, ᱟᱪᱪᱷᱟ᱾ ᱟᱫᱚ ᱡᱟᱜᱟᱣ ᱜᱩᱨᱩ, ᱡᱟᱜᱟᱣ ᱪᱮᱞᱟ ᱚᱱᱠᱟ ᱠᱚ ᱞᱟᱹᱭᱟ, ᱡᱟᱜᱟᱣ ᱫᱮᱵ ᱫᱮᱵᱟᱜᱚᱱ ᱡᱟᱜᱟᱣ᱾ ᱟᱨ ᱠᱚ ᱞᱟᱹᱭᱟ ᱱᱚᱝᱠᱟ, ᱢᱟᱭᱛᱚ ᱢᱟᱝᱜᱟᱭ ᱟᱫᱣᱟ ᱪᱟᱞ, ᱠᱟᱪᱟ ᱫᱩᱫᱷ, ᱫᱩᱵᱤ ᱜᱷᱟᱥ, ᱢᱟᱭᱛᱚ ᱢᱟᱝᱜᱟᱭ ᱥᱤᱨᱟ ᱨᱮ ᱥᱤᱸᱫᱩᱨ, ᱥᱤᱨᱟ ᱨᱮ ᱥᱤᱸᱫᱩᱨ, ᱦᱟᱭ ᱦᱟᱭ, ᱛᱟᱞ ᱵᱟᱡᱮ ᱠᱟᱸᱥᱟ ᱵᱟᱡᱮ, ᱫᱮᱵᱤ ᱨᱮ ᱫᱩᱨᱜᱟᱹ ᱥᱟᱨ ᱠᱷᱮᱞᱟᱭ ᱨᱮ᱾ ᱟᱪᱪᱷᱟ᱾ ᱱᱚᱜᱼᱚ ᱱᱚᱝᱠᱟᱱ ᱠᱟᱛᱷᱟ ᱠᱚ ᱟᱫᱚ ᱚᱸᱰᱮ ᱟᱠᱷᱲᱟ ᱠᱚ ᱞᱟᱹᱭ ᱠᱮᱫᱟ, ᱟᱪᱪᱷᱟ᱾ ᱡᱚᱦᱟᱨ ᱠᱮᱫᱟ ᱠᱚ ᱮᱱ ᱦᱤᱞᱳᱜ ᱞᱮᱠᱟ ᱛᱮᱫᱚ᱾ ᱟᱪᱪᱷᱟ᱾ ᱚᱸᱰᱮ ᱜᱮ ᱵᱮᱞ ᱵᱚᱨᱚᱱ ᱦᱤᱞᱳᱜ ᱫᱚ ᱱᱮᱸᱰᱮ ᱫᱷᱟᱹᱨᱤᱡ ᱜᱮᱠᱚ ᱟᱪᱪᱷᱟ, ᱟᱪᱪᱷᱟ᱾ ᱨᱚᱲ ᱨᱟᱹᱲ ᱠᱟᱫᱟ ᱟᱨᱠᱤ᱾ ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ᱾ ᱛᱚ ᱱᱚᱣᱟ ᱫᱟᱸᱥᱟᱭ ᱵᱟᱠᱷᱨᱟ ᱛᱮ ᱡᱟᱦᱟᱸ ᱮᱱᱛᱮ ᱜᱟᱞᱚᱪ ᱦᱩᱭᱱᱟ, ᱜᱟᱞᱢᱟᱨᱟᱣ ᱦᱩᱭᱱᱟ, ᱱᱚᱣᱟ ᱫᱟᱸᱥᱟᱭ ᱪᱮᱫ ᱞᱮᱠᱟ ᱯᱮ ᱟᱸᱡᱚᱢ ᱠᱮᱫ ᱛᱟᱵᱚᱱᱟ? ᱠᱮᱫᱟ, ᱚᱛᱤ ᱚᱵᱚᱥᱥᱳᱭ ᱠᱚᱢᱮᱱᱴ ᱠᱟᱛᱮ ᱫᱚ ᱮᱠᱫᱚᱢ ᱯᱮ ᱵᱟᱲᱟᱭ ᱦᱚᱪᱚᱧᱟ ᱵᱩᱜᱤ ᱵᱟᱹᱲᱤᱡ, ᱵᱟᱝᱠᱷᱟᱱ ᱫᱚ ᱱᱟᱜ ᱪᱤᱠᱟᱹᱛᱮᱢ ᱵᱩᱡᱟ? ᱟᱨ ᱵᱷᱟᱜᱮ ᱠᱷᱟᱱ ᱫᱚ ᱞᱟᱭᱤᱠ, ᱥᱮᱭᱟᱨ, ᱠᱚᱢᱮᱱᱴ ᱫᱚ ᱮᱠᱫᱚᱢ ᱟᱞᱚ ᱯᱮ ᱦᱤᱲᱤᱧᱟ᱾ ᱢᱟ ᱮᱱᱠᱷᱟᱱ ᱥᱟᱱᱟᱢ ᱠᱚᱜᱮ ᱟᱹᱞᱤᱧ ᱯᱟᱦᱴᱟ ᱠᱷᱚᱱᱟᱜ ᱡᱚᱦᱟᱨ᱾ ᱡᱚᱦᱟᱨ᱾